ᱵᱚᱠᱥ ᱠᱚᱫᱚ ᱛᱟᱦᱮᱸ ᱞᱮᱱᱟ, ᱛᱚᱵᱮ ᱞᱟᱭᱤᱱ ᱪᱟᱵᱟᱭᱮᱱ᱾ ᱜᱚᱨᱚᱢ ᱜᱮ ᱛᱟᱦᱮᱸᱭᱮᱱ ᱛᱟᱞᱮᱭᱟ, ᱠᱷᱟᱹᱞᱤ ᱢᱚᱪᱟᱛᱮ ᱱᱟᱹᱰᱨᱤ ᱠᱚ᱾ ᱞᱟᱭᱤᱱ ᱮ ᱫᱟᱹᱲ ᱠᱮᱫᱟ ᱛᱚ ᱫᱟᱜ᱾ ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱟᱣᱟ ᱵᱞᱚᱜ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱛᱮᱦᱮᱧ ᱫᱚ ᱯᱩᱨᱟᱹ ᱠᱚᱞᱮᱡᱽ ᱦᱮᱡ ᱦᱩᱭ ᱠᱟᱱᱟ, ᱚᱸᱰᱮ ᱠᱷᱚᱱ ᱜᱮ ᱵᱞᱚᱜ ᱥᱴᱟᱨᱴ ᱦᱩᱭᱩᱜ ᱠᱟᱱᱟ᱾ ᱟᱨ ᱛᱮᱦᱮᱧ ᱫᱚ ᱟᱞᱮᱭᱟᱜ ᱠᱚᱞᱮᱡᱽ ᱨᱮ ᱯᱷᱮᱭᱟᱨᱣᱮᱞ ᱦᱮᱱᱟᱜ, ᱪᱚᱞᱚ ᱠᱚᱱᱴᱤᱱᱤᱭᱩ ᱵᱞᱚᱜ ᱨᱮ ᱛᱟᱦᱮᱱ ᱯᱮ᱾ ᱡᱟ ᱠᱤᱱ ᱢᱮᱠᱟᱯ ᱠᱟᱱᱟ, ᱯᱩᱨᱟᱹ ᱮᱠᱫᱚᱢ ᱯᱩᱨᱟᱹ ᱠᱷᱟᱛᱨᱟ ᱠᱤᱱ ᱢᱮᱠᱟᱯ ᱠᱟᱱᱟ᱾ ᱛᱚ ᱚᱱᱠᱟ ᱠᱚᱞᱮᱡᱽ ᱛᱟᱞᱮ ᱯᱮ ᱧᱮᱞᱮᱫ ᱜᱮᱭᱟ, ᱥᱮᱨᱚᱠᱚᱢ ᱠᱷᱟᱛᱨᱟ ᱜᱮ ᱛᱟᱞᱮᱭᱟ᱾ ᱟᱨ ᱱᱚᱛᱮ ᱱᱚᱝᱠᱟ᱾ ᱫᱤᱥᱚᱢ ᱫᱚ ᱟᱹᱰᱤ ᱜᱷᱮᱢᱮ ᱦᱤᱡᱩᱜ ᱠᱟᱱᱟ᱾ ᱚᱠᱚᱭ ᱫᱤᱥᱚᱢ? ᱫᱤᱥᱚᱢ ᱯᱩᱨᱩᱞᱤᱭᱟᱹ ᱠᱷᱚᱱᱮ ᱦᱤᱡᱩᱜ ᱠᱟᱱᱟ? ᱚᱸᱰᱮ ᱠᱷᱚᱱᱮ ᱟᱫᱚ ᱢᱮᱱᱫᱟ, ᱤᱧᱟᱹᱜ ᱞᱮᱴᱚᱜ ᱛᱤᱧᱟ, ᱞᱟᱦᱟ ᱠᱟᱱᱟ᱾ ᱳ ᱵᱟᱵᱟ᱾ ᱟᱢ ᱫᱚ ᱨᱳᱦᱤᱛ ᱫᱟ ᱫᱚ ᱱᱚᱰᱮ ᱢᱮᱥ ᱨᱮᱜᱮ ᱛᱚᱢ ᱛᱟᱦᱮᱱᱟ? ᱦᱮᱸ, ᱮᱨᱯᱚᱨᱮ? ᱵᱟᱝ, ᱟᱫᱚ ᱢᱮᱥ ᱠᱚᱫᱚ ᱢᱟ ᱠᱚᱭᱚᱜ ᱢᱮ, ᱠᱚᱭᱚᱜ ᱢᱮ᱾ ᱫᱤᱥᱚᱢ ᱫᱚ ᱛᱚ ᱜᱟᱛᱮ ᱠᱚ, ᱱᱤᱛ ᱫᱚ ᱯᱨᱳᱜᱨᱟᱢ ᱛᱚ ᱯᱩᱨᱟᱹ ᱪᱟᱵᱟᱭᱮᱱ ᱛᱟᱞᱮᱭᱟ᱾ ᱥᱮᱨᱚᱠᱚᱢ ᱜᱮ ᱯᱨᱳᱜᱨᱟᱢ ᱦᱩᱭᱱᱟ᱾ ᱛᱚ ᱦᱚᱸᱜᱼᱚᱭ ᱧᱮᱞ ᱮᱫᱟ, ᱥᱮᱨᱚᱠᱚᱢ ᱜᱮ ᱢᱮᱠᱟᱯ ᱠᱟᱱ ᱛᱟᱞᱮᱭᱟ, ᱢᱮᱠᱟᱯ ᱟᱨᱴᱤᱥᱴ ᱦᱚᱸ ᱠᱟᱱ ᱛᱟᱞᱮᱭᱟ, ᱢᱮᱱ ᱜᱟᱱᱚᱜᱼᱟ᱾ ᱥᱮᱨᱚᱠᱚᱢ᱾ ᱦᱟᱭ ᱢᱮ, ᱦᱟᱭ ᱢᱮ᱾ ᱫᱟᱜ ᱠᱟᱫᱟᱭ, ᱵᱷᱟᱞᱮ ᱜᱮ ᱵᱟᱝ ᱵᱩᱡᱩᱜ ᱠᱟᱱᱟ᱾ ᱮᱞᱚ, ᱵᱤᱨᱟᱴ ᱧᱮᱞᱚᱜ ᱠᱟᱱᱟᱭ᱾ ᱡᱟ ᱦᱚᱵᱚᱨ ᱜᱮ ᱴᱷᱩᱞ ᱜᱮ ᱧᱩᱛᱟ᱾ ᱥᱮᱨᱚᱠᱚᱢ ᱧᱮᱞᱚᱜ ᱠᱟᱱᱟ᱾ ᱦᱮᱸ, ᱱᱚᱣᱟ ᱫᱚ ᱜᱟᱯᱟ ᱤᱭᱩᱴᱩᱵᱽ ᱨᱮᱵᱚᱱ ᱟᱲᱟᱜᱟ, ᱟᱨ ᱡᱚᱛᱚ ᱦᱚᱲ ᱯᱮ ᱧᱮᱞ ᱛᱟᱵᱚᱱᱟ᱾ ᱦᱮᱸ, ᱛᱚᱵᱮ ᱵᱚᱠᱥ ᱠᱚᱫᱚ ᱛᱟᱦᱮᱸ ᱞᱮᱱᱟ, ᱛᱚᱵᱮ ᱞᱟᱭᱤᱱ ᱪᱟᱵᱟᱭᱮᱱ᱾ ᱜᱚᱨᱚᱢ ᱜᱮ ᱛᱟᱦᱮᱸᱭᱮᱱ ᱛᱟᱞᱮᱭᱟ, ᱠᱷᱟᱹᱞᱤ ᱢᱚᱪᱟᱛᱮ ᱱᱟᱹᱰᱨᱤ ᱠᱚ᱾ ᱞᱟᱭᱤᱱ ᱮ ᱫᱟᱹᱲ ᱠᱮᱫᱟ ᱛᱚ, ᱫᱟᱜ ᱠᱮᱫᱟᱭ᱾ ᱚᱱᱟ ᱴᱟᱭᱤᱢ ᱨᱮ ᱫᱟᱜ ᱠᱮᱫᱟ, ᱯᱨᱳᱜᱨᱟᱢ ᱴᱟᱭᱤᱢ ᱨᱮ, ᱛᱚᱵᱮ ᱵᱚᱠᱥ ᱫᱚ ᱮᱠᱫᱚᱢ ᱢᱟᱹᱴᱤᱭᱮᱱᱟ ᱛᱚ᱾ ᱟᱫᱚ ᱪᱮᱫ, ᱵᱚᱠᱥ ᱛᱟᱦᱮᱸ ᱞᱮᱱ ᱜᱮᱭᱟ᱾ ᱚᱱᱠᱟ ᱫᱚ ᱮᱱᱮᱡ ᱥᱮᱨᱮᱧ ᱵᱟᱝ ᱦᱩᱭ ᱞᱮᱱᱟ᱾ ᱛᱚ ᱟᱫᱚ ᱛᱟᱨ ᱢᱚᱫᱽᱫᱷᱮ ᱨᱮᱜᱮ ᱚᱱᱟ ᱵᱷᱤᱛᱤᱨ ᱨᱮᱜᱮ ᱢᱟᱥᱛᱤ ᱫᱚ ᱦᱩᱭᱮᱱ ᱜᱮᱭᱟ ᱵᱷᱟᱞᱮ ᱜᱮ᱾ 3ᱴᱟ ᱵᱟᱡᱟᱜ ᱠᱟᱱᱟ, 3ᱴᱟ ᱵᱟᱡᱟᱜ ᱠᱟᱱᱟ, ᱯᱩᱨᱟᱹ ᱛᱚᱵᱮ ᱠᱚᱞᱮᱡᱽ ᱯᱷᱟᱸᱠᱟ᱾ ᱟᱨ ᱱᱚᱣᱟ ᱥᱟᱵ ᱯᱮ ᱧᱮᱞ ᱮᱫᱟ, ᱱᱚᱣᱟ ᱥᱟᱵ ᱫᱚ ᱱᱳᱴᱤᱥ ᱵᱳᱨᱰ᱾ ᱱᱚᱸᱰᱮ ᱯᱩᱭᱞᱩ ᱞᱮ ᱦᱤᱡᱩᱜᱼᱟ, ᱱᱳᱴᱤᱥ ᱞᱮ ᱧᱮᱞᱟ, ᱛᱟᱨᱯᱚᱨᱮ ᱠᱞᱟᱥ ᱨᱩᱢ ᱨᱮ ᱠᱷᱟᱹᱲᱚᱜᱼᱟ᱾ ᱛᱚ ᱱᱚᱜᱼᱚᱭ ᱯᱮ ᱧᱮᱞᱮᱫ ᱜᱮᱭᱟ, ᱱᱚᱣᱟ ᱫᱚ ᱠᱚᱞᱮᱡᱽ ᱜᱮᱴ ᱫᱩᱣᱟᱹᱨ ᱠᱟᱱᱟ᱾ ᱛᱚ ᱱᱚᱜᱼᱚᱭ ᱟᱫᱚ ᱛᱚ ᱜᱟᱛᱮ ᱠᱚ, ᱥᱟᱱᱟᱢ ᱠᱚ ᱥᱟᱹᱜᱩᱱ ᱥᱮᱛᱟᱜ᱾ ᱟᱨ ᱦᱚᱞᱟ ᱫᱚ ᱵᱞᱚᱜ ᱵᱟᱹᱧ ᱢᱩᱪᱟᱹᱫ ᱫᱟᱲᱮᱭᱟᱫᱟ᱾ ᱛᱚ ᱦᱚᱞᱟ ᱫᱚ ᱫᱟᱜ ᱠᱮᱫ ᱛᱮ ᱚᱲᱟᱜ ᱠᱚ ᱵᱟᱹᱧ ᱪᱟᱞᱟᱣ ᱞᱮᱱᱟ, ᱱᱚᱱᱛᱮ ᱨᱮᱜᱤᱧ ᱛᱟᱦᱮᱸᱭᱮᱱᱟ, ᱢᱮᱥ ᱨᱤᱧ ᱛᱟᱦᱮᱸᱭᱮᱱᱟ᱾ ᱛᱚ ᱟᱫᱚ ᱛᱮᱦᱮᱧᱤᱧ ᱪᱟᱞᱟᱜᱼᱟ ᱦᱟᱸᱜ, ᱚᱲᱟᱜ ᱤᱧ ᱪᱟᱞᱟᱜᱼᱟ᱾ ᱟᱫᱚ ᱪᱚ ᱛᱚᱵᱮ ᱯᱷᱚᱴᱟᱯᱷᱚᱴ ᱵᱮᱨᱟᱥ ᱦᱩᱭ ᱞᱮᱱ ᱜᱮ, ᱛᱟᱨᱯᱚᱨᱮ ᱤᱥᱠᱮ ᱵᱟᱫ ᱟᱨᱚ ᱵᱞᱚᱜ ᱨᱮᱵᱚᱱ ᱧᱟᱯᱟᱢᱟ᱾ ᱛᱚ ᱜᱟᱛᱮ ᱠᱚᱯᱮ ᱧᱮᱞᱮᱫ ᱜᱮᱭᱟ, ᱱᱚᱜᱼᱚᱭ ᱟᱹᱜᱩ ᱦᱩᱭ ᱠᱟᱱᱟ ᱵᱟᱡᱟᱨ ᱠᱷᱚᱱ᱾ ᱪᱮᱫ ᱠᱟᱱᱟ ᱱᱚᱣᱟ? ᱨᱩᱴᱤ ᱞᱮᱠᱟ᱾ ᱱᱚᱜᱼᱚᱭ ᱯᱮ ᱧᱮᱞᱮᱫ ᱜᱮᱭᱟ, ᱪᱷᱳᱞᱟ ᱵᱟᱴᱟᱨ᱾ ᱛᱚ ᱱᱤᱛᱚᱜ ᱥᱮᱛᱟᱜ ᱨᱮ ᱱᱟᱥᱛᱟᱜ ᱦᱩᱭᱩᱜᱼᱟ᱾ ᱱᱚᱜᱼᱚᱭ ᱯᱮ ᱧᱮᱞᱮᱫ ᱜᱮᱭᱟ᱾ ᱛᱚ ᱟᱨ ᱱᱚᱱᱛᱮ ᱱᱚᱜᱼᱚᱭ ᱯᱮ ᱧᱮᱞᱮᱫ ᱜᱮᱭᱟ ᱜᱷᱩᱜᱽᱱᱤ᱾ ᱥᱮᱨᱚᱠᱚᱢ᱾ ᱟᱨ ᱱᱚᱱᱛᱮ ᱠᱟᱭᱨᱟ ᱠᱚ ᱟᱹᱰᱤ ᱜᱟᱱ ᱠᱚ ᱫᱚᱦᱚ ᱟᱠᱟᱫ ᱛᱟᱞᱮᱭᱟ᱾ ᱟᱹᱰᱤ ᱠᱷᱟᱛᱨᱟ ᱜᱮ ᱧᱮᱞᱚᱜ ᱠᱟᱱᱟ ᱜᱷᱩᱜᱽᱱᱤ᱾ ᱛᱚ ᱜᱟᱛᱮ ᱠᱚ, ᱛᱮᱦᱮᱧᱟᱜ ᱵᱞᱚᱜ ᱫᱚ ᱱᱚᱝᱠᱟ ᱜᱮ ᱛᱟᱦᱮᱸ ᱞᱮᱱ ᱛᱟᱵᱚᱱᱟ᱾ ᱟᱨ ᱡᱩᱫᱤ ᱯᱮ ᱠᱩᱥᱤ ᱛᱟᱵᱚᱱ ᱠᱟᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱛᱚ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱢᱟ ᱛᱚᱵᱮ, ᱛᱮᱦᱮᱧᱟᱜ ᱵᱞᱚᱜ ᱫᱚ ᱱᱚᱸᱰᱮ ᱜᱮ ᱢᱩᱪᱟᱹᱫ ᱮᱱ ᱛᱟᱵᱚᱱᱟ᱾